ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ, ᱥᱮ ᱢᱟᱨᱟᱝ ᱢᱟᱹᱭ ᱛᱟᱞᱟ ᱠᱩᱲᱤ ᱦᱚᱯᱚᱱ ᱴᱤ? ᱟᱞᱮ ᱟᱰᱮ ᱴᱚᱞᱟ ᱠᱚᱲᱟ ᱟᱹᱰᱤ ᱠᱚ ᱠᱩᱥᱤᱭᱟᱢ, I love you, marry me ᱫᱤᱱ ᱠᱚ ᱯᱨᱚᱯᱳᱡᱟᱢ᱾ ᱡᱟᱣᱜᱮ ᱠᱚᱲᱟ ᱢᱚᱱ ᱪᱟᱜ ᱫᱚᱢ ᱨᱟᱹᱯᱩᱫᱟ, ᱟᱢᱟᱜ ᱡᱚᱛᱚ ᱢᱚᱱ ᱚᱠᱚᱭ ᱫᱚᱢ ᱮᱢᱟᱭᱟ? ᱥᱳ ᱛᱚ ᱯᱷᱟᱭᱱᱟᱞᱤ ᱵᱷᱤᱰᱤᱭᱳ ᱠᱚ ᱞᱟᱹᱜᱤᱫ ᱟᱹᱰᱤ ᱨᱳᱢᱟᱱᱪᱚᱠᱚᱨ ᱵᱚᱲᱤᱭᱟ ᱥᱮᱨᱮᱧ ᱠᱟᱱᱟ ᱭᱟᱨ᱾ ᱮ ᱢᱚᱱᱮ ᱢᱚᱱᱤᱠᱟ ᱪᱤᱱᱦᱟᱹ ᱠᱚ, ᱴᱷᱤᱠ ᱜᱮᱭᱟ᱾ ᱛᱚᱵᱮ ᱫᱚ ᱱᱤᱭᱟᱹ ᱵᱷᱤᱰᱤᱭᱳ ᱨᱮ ᱡᱟᱦᱟᱸ ᱯᱚᱭᱥᱟ ᱠᱷᱚᱨᱪᱟ ᱠᱟᱫᱟ ᱥᱮᱨᱮᱧ ᱨᱮ, ᱭᱟᱱᱤ ᱡᱟᱦᱟᱸ ᱥᱮᱨᱮᱧ ᱦᱚᱪᱚ ᱟᱠᱟᱫ ᱩᱱᱤ ᱯᱚᱭᱥᱟ ᱠᱷᱚᱨᱪᱟ ᱠᱟᱫᱟᱭ ᱥᱩᱭᱤᱴᱤ ᱠᱤᱥᱠᱩ᱾ ᱟᱨ ᱱᱤᱭᱟᱹ ᱵᱷᱤᱰᱤᱭᱳ ᱨᱮ ᱡᱟᱦᱟᱸ ᱰᱟᱭᱨᱮᱠᱥᱚᱱ ᱟᱨ ᱠᱳᱨᱤᱭᱳᱜᱨᱟᱯᱷᱟᱨ ᱭᱟᱱᱤ ᱰᱟᱱᱥ ᱟᱨ ᱥᱴᱳᱨᱤ ᱡᱟᱦᱟᱸᱭ ᱠᱨᱤᱭᱮᱴ ᱠᱟᱫ ᱛᱟᱵᱚᱱ, ᱩᱱᱤ ᱠᱤᱱ ᱫᱚ ᱪᱷᱳᱴᱩ ᱞᱳᱦᱟᱨ᱾ ᱳᱠᱮ, ᱥᱳ ᱛᱚᱵᱮ ᱛᱚᱠᱷᱚᱱ ᱱᱤᱭᱟᱹ ᱵᱷᱤᱰᱤᱭᱳ ᱡᱟᱦᱟᱸᱭ ᱦᱤᱨᱳ ᱟᱨ ᱦᱤᱨᱳᱭᱤᱱ ᱯᱮ ᱧᱮᱞᱮᱫ ᱠᱚᱣᱟ, ᱩᱱᱠᱤᱱ ᱫᱚ ᱠᱤᱱ ᱡᱚᱱᱤ ᱦᱮᱢᱵᱨᱚᱢ ᱟᱨ ᱯᱨᱮᱨᱱᱟ ᱯᱟᱨᱠᱚ, ᱟᱹᱰᱤ ᱛᱮᱫ ᱨᱳᱢᱟᱱᱪᱚᱠᱚᱨ ᱯᱷᱮᱢᱟᱥ ᱥᱴᱟᱨ᱾ ᱳᱠᱮ, ᱤᱥᱠᱮ ᱞᱤᱭᱮ ᱮᱠ ᱞᱟᱭᱤᱠ ᱛᱚ ᱵᱟᱱᱛᱟ ᱦᱟᱭ᱾ ᱛᱚᱵᱮ ᱛᱚᱠᱷᱚᱱ ᱱᱤᱭᱟᱹ ᱵᱷᱤᱰᱤᱭᱳ ᱡᱟᱦᱟᱸᱭ ᱥᱮᱠᱮᱱᱰ ᱟᱨᱴᱤᱥᱴ ᱭᱟᱱᱤ ᱦᱤᱨᱳ ᱯᱮ ᱧᱮᱞᱮᱫ ᱠᱚᱣᱟ ᱥᱮᱠᱮᱱᱰ ᱵᱟᱞᱟ, ᱴᱷᱤᱠ ᱜᱮᱭᱟ, ᱛᱚᱵᱮ ᱫᱚ ᱩᱱᱠᱩ ᱫᱚ ᱠᱟᱱᱟ ᱠᱤᱱ ᱥᱮᱞᱵᱮᱥᱴᱟᱱ ᱥᱚᱨᱮᱱ᱾ ᱳᱠᱮ, ᱟᱨ ᱜᱮ ᱱᱤᱭᱟᱹ ᱵᱷᱤᱰᱤᱭᱳ ᱡᱟᱦᱟᱸᱭ ᱚᱰᱤᱭᱳ ᱯᱨᱚᱰᱟᱠᱥᱚᱱ ᱭᱟᱱᱤ ᱥᱮᱨᱮᱧ ᱨᱮᱱᱟᱜ ᱯᱚᱭᱥᱟ ᱠᱷᱚᱨᱪᱟ ᱠᱚ ᱩᱱᱠᱩ ᱫᱚ ᱥᱩᱭᱤᱴᱤ ᱠᱤᱥᱠᱩ ᱜᱮ᱾ ᱳᱠᱮ᱾ ᱟᱞᱮ ᱟᱰᱮ ᱴᱚᱞᱟ ᱠᱚᱲᱟ ᱟᱹᱰᱤ ᱠᱚ ᱠᱩᱥᱤᱭᱟᱢ, I love you, marry me ᱫᱤᱱ ᱠᱚ ᱯᱨᱚᱯᱳᱡᱟᱢ᱾ ᱡᱟᱣᱜᱮ ᱠᱚᱲᱟ ᱢᱚᱱ ᱪᱟᱜ ᱫᱚᱢ ᱨᱟᱹᱯᱩᱫᱟ, ᱟᱢᱟᱜ ᱡᱚᱛᱚ ᱢᱚᱱ ᱚᱠᱚᱭ ᱫᱚᱢ ᱮᱢᱟᱭᱟ? ᱱᱤᱭᱟᱹ ᱵᱷᱤᱰᱤᱭᱳ ᱡᱟᱦᱟᱸᱭ ᱥᱮᱨᱮᱧ ᱭᱟᱱᱤ ᱞᱤᱨᱤᱠᱥ ᱚᱞ ᱠᱟᱫ ᱛᱟᱵᱚᱱ ᱩᱱᱤ ᱠᱟᱱᱟ ᱞᱚᱵᱷ ᱵᱚᱭ ᱯᱨᱮᱢ᱾ ᱳᱠᱮ, ᱥᱳ ᱛᱚᱵᱮ ᱛᱚᱠᱷᱚᱱ ᱱᱤᱭᱟᱹ ᱵᱷᱤᱰᱤᱭᱳ ᱡᱟᱦᱟᱸᱭ ᱟᱹᱰᱤ ᱛᱮᱫ ᱨᱳᱢᱟᱱᱪᱚᱠᱚᱨ ᱵᱚᱲᱤᱭᱟ ᱜᱩᱱᱟᱹᱱ ᱜᱩᱱᱟᱹᱱ ᱞᱩᱛᱩᱨ ᱞᱩᱛᱩᱨ ᱫᱤᱞ ᱫᱤᱞ ᱫᱷᱟᱲᱠᱟᱱ ᱫᱷᱟᱲᱠᱟᱱ ᱜᱩᱱᱟᱹᱱ ᱪᱮᱫ ᱚᱠᱚᱭ ᱥᱮᱨᱮᱧ ᱠᱟᱫ ᱛᱟᱵᱚᱱ ᱵᱚᱲᱤᱭᱟ᱾ ᱛᱚᱵᱮ ᱛᱚᱠᱷᱚᱱ ᱩᱱᱤ ᱠᱟᱱᱟᱭ ᱨᱟᱡᱩ ᱥᱚᱨᱮᱱ, ᱩᱱᱤ ᱜᱮ ᱥᱮᱨᱮᱧ᱾ ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ, ᱥᱮ ᱢᱟᱨᱟᱝ ᱢᱟᱹᱭ ᱛᱟᱞᱟ ᱠᱩᱲᱤ ᱦᱚᱯᱚᱱ ᱴᱤ? ᱱᱤᱭᱟᱹ ᱵᱷᱤᱰᱤᱭᱳ ᱨᱮ ᱡᱩᱫᱤ ᱥᱩᱴᱤᱝ ᱨᱮ ᱯᱚᱭᱥᱟ ᱞᱟᱜᱟᱜ ᱠᱟᱱᱟ, ᱩᱱᱤ ᱫᱚᱭ ᱠᱷᱚᱨᱪᱟ ᱟᱠᱟᱫ ᱛᱟᱵᱚᱱᱟ ᱪᱟᱱᱰᱩ ᱢᱩᱨᱢᱩ᱾ ᱳᱠᱮ, ᱱᱤᱭᱟᱹ ᱵᱷᱤᱰᱤᱭᱳ ᱨᱮ ᱡᱚ ᱯᱚᱭᱥᱟ ᱠᱷᱚᱨᱪᱟ ᱱᱤᱭᱟᱹ ᱯᱷᱤᱨ ᱠᱷᱚᱨᱪᱟ ᱪᱩᱠᱟ ᱱᱩᱭ ᱜᱮ ᱞᱟᱜᱟᱣ ᱠᱟᱜ ᱛᱟᱵᱚᱱᱟ᱾ ᱳᱠᱮ, ᱟᱨ ᱫᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮ ᱥᱟᱛ ᱥᱟᱛ ᱢᱤᱭᱩᱡᱤᱠ ᱭᱟᱱᱤ ᱵᱟᱱᱟᱢ ᱠᱟᱜ ᱛᱟᱵᱚᱱᱟ ᱩᱱᱤ ᱠᱟᱱ ᱛᱟᱵᱚᱱᱟ ᱦᱮᱢᱟᱱᱛ ᱠᱩᱡᱩᱨ᱾ ᱳᱠᱮ᱾ ᱢᱟᱭᱟ᱾ ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ, ᱥᱮ ᱢᱟᱨᱟᱝ ᱢᱟᱹᱭ ᱛᱟᱞᱟ ᱠᱩᱲᱤ ᱦᱚᱯᱚᱱᱴᱤ? ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ, ᱥᱮ ᱢᱟᱨᱟᱝ ᱢᱟᱹᱭ ᱛᱟᱞᱟ ᱠᱩᱲᱤ ᱦᱚᱯᱚᱱᱴᱤ? ᱢᱚᱱᱤᱠᱟ ᱢᱟᱞᱤᱠᱟ ᱠᱟᱱᱟᱢ ᱥᱮ ᱟᱢ ᱥᱩᱥᱟᱱᱛᱤ, ᱥᱮ ᱢᱟᱨᱟᱝ ᱢᱟᱹᱭ ᱛᱟᱞᱟ ᱠᱩᱲᱤ ᱦᱚᱯᱚᱱᱴᱤ? ᱟᱹᱰᱤ ᱠᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱛᱮ ᱠᱚ ᱦᱚᱸ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱯᱷᱨᱤ ᱵᱷᱤᱰᱤᱭᱳ ᱠᱚ ᱧᱮᱞ ᱠᱚ ᱯᱮᱥᱮ᱾ ᱜᱟᱛᱮ ᱠᱚ ᱵᱷᱤᱰᱤᱭᱳ ᱢᱚᱡᱽ ᱞᱟᱭᱤᱠ ᱯᱮ, ᱞᱟᱭᱤᱠ ᱯᱮ, ᱦᱤᱡᱩᱜ ᱯᱮ ᱵᱷᱤᱰᱤᱭᱳ ᱯᱮ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾